ତାହେଲେ ମୂଳରୁ ସବୁ କ୍ଲିୟର କରି ହଉ ନାହିଁ କାହିଁକି? ହେଲା ପରେ ତାପରେ ପରେ ସେଟା ସାରିଲା ପରେ ସୁରୁଖୁରୁରେ ହବ। ଆପଣ ଯଦି ସେ ପ୍ରତିଶ୍ରୁତି ପ୍ଲେନ୍ ସେଗୁଡାକ ଘରେ କହିଲା ମାନେ ଆପଣ କହିବେ ପ୍ରଥମରୁ କାହିଁକି ବିରୋଧ କଲେନି? 70 ବର୍ଷ ତାଙ୍କୁ ତ ମିଛ କହିକି ଏମିତି କୁହନ୍ତି ନାହିଁ। ଆଉ ଆମେ ଆଉ ଶୁଣିବୁନି। ଶୋଷଣରେ ଲାଗିଛନ୍ତି, ପଲିଟିକାଲ ଏଠି ଶୋଷଣ କରିବା ପାଇଁ ବ୍ୟସ୍ତ। ପାଞ୍ଚ ଛଅ ଜଣ ଆଜ୍ଞା ଏଠି। ᱟᱹᱫᱤᱵᱟᱹᱥᱤ ᱠᱚᱣᱟᱜ ᱡᱟᱭᱜᱟ ᱨᱮ ᱛᱮᱦᱮᱧ ᱮᱭᱟᱨ ᱥᱴᱨᱤᱢ ᱛᱮᱦᱮᱧ ᱵᱮᱱᱟᱜ ᱠᱟᱱᱟ, ᱡᱟᱦᱟᱸ ᱫᱚ ᱱᱚᱣᱟ ᱮᱭᱟᱨ ᱥᱴᱨᱤᱢ ᱡᱟᱦᱟᱸ ᱫᱚ ᱱᱚᱣᱟ ᱫᱚ ᱵᱨᱤᱴᱤᱥ ᱚᱢᱚᱞ ᱨᱮᱱᱟᱜ ᱠᱟᱱᱟ, 1939 ᱢᱚᱥᱤᱭᱟ ᱨᱮᱱᱟᱜ ᱠᱟᱱᱟ, ᱵᱨᱤᱴᱤᱥ ᱚᱢᱚᱞ ᱨᱮᱱᱟᱜ ᱠᱟᱱᱟ ᱛᱮᱦᱮᱧ᱾ ᱡᱟᱦᱟᱸ ᱫᱚ ᱱᱚᱣᱟ ᱵᱨᱤᱴᱤᱥ ᱠᱚ ᱛᱤᱱ ᱨᱮᱠᱚ ᱛᱮᱭᱟᱨ ᱠᱮᱜᱼᱟ, ᱱᱚᱰᱮ ᱟᱹᱫᱤᱵᱟᱹᱥᱤ ᱠᱚᱣᱟᱜ ᱡᱟᱭᱜᱟ ᱪᱮᱛᱟᱱ ᱨᱮᱠᱚ ᱛᱮᱭᱟᱨ ᱞᱮᱫ ᱛᱟᱦᱮᱸᱫ᱾ ᱢᱮᱱᱠᱷᱟᱱ ᱱᱤᱛᱚᱜ ᱩᱱᱠᱩ ᱟᱹᱫᱤᱵᱟᱹᱥᱤ ᱠᱚ ᱡᱟᱦᱟᱸ ᱞᱮᱠᱟ ᱟᱨᱦᱚᱸ ᱫᱩᱥᱨᱟᱹ ᱛᱮ ᱱᱚᱣᱟ ᱮᱭᱟᱨ ᱥᱴᱨᱤᱢ ᱟᱨᱦᱚᱸ ᱵᱮᱱᱟᱣ ᱞᱟᱹᱜᱤᱫ ᱛᱮ ᱡᱟᱦᱟᱸ ᱞᱮᱠᱟ ᱛᱮᱦᱮᱧ ᱵᱤᱥᱮᱥᱚᱨ ᱴᱩᱰᱩ, ᱤᱧᱡᱤᱱᱤᱭᱟᱨ ᱵᱤᱥᱮᱥᱚᱨ ᱴᱩᱰᱩ ᱡᱟᱦᱟᱸ ᱮᱢᱯᱤ ᱢᱮᱱᱟᱜ ᱠᱤᱱᱟ, ᱩᱱᱠᱤᱱ ᱛᱮᱦᱮᱧ ᱱᱚᱰᱮ ᱵᱷᱩᱢᱤ ᱯᱩᱡᱟ ᱞᱟᱹᱜᱤᱫ ᱠᱤᱱ ᱦᱤᱡᱩᱜ ᱠᱟᱱᱟ᱾ ᱚᱱᱟ ᱠᱷᱟᱹᱛᱤᱨ ᱛᱮᱦᱮᱧ ᱢᱤᱫ ᱵᱤᱨᱳᱫᱷ ᱧᱮᱞ ᱧᱟᱢ ᱠᱟᱱᱟ᱾ ᱢᱮᱱᱠᱷᱟᱱ ᱱᱚᱰᱮ ᱜᱮ ᱦᱚᱲ ᱠᱚᱵᱚᱱ ᱠᱩᱞᱤ ᱠᱚᱣᱟ ᱪᱮᱫ ᱠᱷᱟᱹᱛᱤᱨ, ᱪᱮᱫ ᱵᱟᱵᱚᱫ ᱛᱮ ᱱᱚᱣᱟ ᱨᱮᱱᱟᱜ ᱵᱤᱨᱳᱫᱷ ᱪᱮᱫᱟᱜ ᱱᱩᱱᱟᱹᱜ ᱧᱮᱞᱚᱜ ᱠᱟᱱᱟ᱾ ᱢᱮᱱᱠᱷᱟᱱ ᱱᱚᱰᱮ ᱡᱟᱦᱟᱸ ᱞᱮᱠᱟ ᱱᱚᱰᱮ ᱵᱷᱤᱡᱩᱣᱟᱞ ᱪᱤᱛᱟᱹᱨ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱯᱩᱞᱤᱥ ᱯᱨᱚᱥᱟᱥᱚᱱᱤᱠ ᱦᱚᱸ ᱱᱚᱰᱮ ᱠᱚ ᱦᱮᱡ ᱟᱠᱟᱱᱟ, ᱥᱟᱶᱛᱮ ᱱᱚᱰᱮ ᱟᱹᱰᱤ ᱜᱟᱱ ᱟᱹᱫᱤᱵᱟᱹᱥᱤ ᱜᱟᱛᱟᱠ ᱨᱮᱱ ᱦᱚᱲ ᱱᱤᱛᱚᱜ ᱱᱚᱰᱮ ᱡᱟᱣᱨᱟ ᱜᱮ ᱢᱮᱱᱟᱜ ᱠᱚᱣᱟ᱾ ᱢᱮᱱᱠᱷᱟᱱ ᱱᱚᱰᱮ ᱟᱠᱚ ᱵᱚᱱ ᱠᱩᱞᱤ ᱠᱚᱣᱟ, ᱛᱚ ᱱᱚᱰᱮ ᱟᱠᱚ ᱪᱮᱫ ᱠᱷᱟᱹᱛᱤᱨ ᱱᱩᱱᱟᱹᱜ ᱵᱷᱤᱲ ᱠᱚ ᱡᱟᱢᱟᱣ ᱟᱠᱟᱫᱼᱟ ᱟᱨ ᱪᱮᱫᱟᱜ ᱵᱟᱝ ᱠᱚ ᱠᱚᱨᱟᱣ ᱦᱚᱪᱚᱭᱟ, ᱮᱭᱟᱨ ᱥᱴᱨᱤᱢ ᱪᱮᱫᱟᱜ ᱵᱟᱝ ᱠᱚ ᱠᱚᱨᱟᱣ ᱦᱚᱪᱚᱣᱟᱜᱼᱟ? ᱢᱮᱱᱠᱷᱟᱱ ᱪᱮᱫ ᱠᱷᱟᱹᱛᱤᱨ ᱵᱟᱝ ᱠᱚ ᱠᱚᱨᱟᱣ ᱦᱚᱪᱚᱣᱟᱜᱼᱟ? ᱟᱞᱮ ᱢᱟᱱᱮ ᱱᱚᱣᱟ ᱡᱟᱭᱜᱟ ᱢᱟᱱᱮ ᱥᱮ ᱠᱷᱚᱱ ᱵᱤᱨ ᱵᱟᱝ ᱫᱟᱜ ᱡᱷᱚᱥᱛᱟ ᱢᱟᱱᱮ ᱢᱟᱹᱱᱢᱤ ᱱᱚᱰᱮ ᱡᱟᱸᱜᱟ ᱠᱚ ᱞᱮᱵᱮᱫ ᱢᱟᱲᱟᱝ ᱨᱮ ᱟᱹᱫᱤ ᱠᱚ ᱥᱮᱫᱟᱭ ᱥᱮᱸᱫᱽᱨᱟ ᱥᱮᱸᱫᱽᱨᱟ ᱛᱮ ᱱᱚᱣᱟ ᱡᱟᱭᱜᱟ ᱫᱚᱞᱮ ᱥᱮᱸᱫᱽᱨᱟ ᱧᱟᱢ ᱞᱮᱫᱟ ᱵᱤᱨ ᱞᱟᱴᱟ ᱨᱮ᱾ ᱩᱱ ᱡᱚᱠᱷᱚᱱ ᱦᱟᱯᱲᱟᱢ ᱠᱚᱫᱚ ᱢᱟᱱᱮ ᱠᱷᱟᱱ ᱫᱚ ᱞᱩᱜᱽᱲᱤ ᱥᱟᱯᱟᱵ ᱠᱚᱠᱚ ᱵᱟᱲᱟᱭᱟ, ᱥᱟᱵ ᱠᱚᱦᱚᱸ ᱠᱚ ᱵᱟᱲᱟᱭᱟ ᱥᱮ ᱵᱟᱝᱟ, ᱡᱟᱦᱟᱸ ᱱᱚᱣᱟ ᱠᱟᱛᱷᱟ ᱫᱚ ᱟᱞᱮ ᱦᱟᱯᱲᱟᱢ ᱠᱚᱠᱚ ᱞᱟᱹᱭᱟ᱾ ᱩᱱ ᱡᱚᱠᱷᱚᱱ ᱠᱷᱚᱱ ᱱᱚᱣᱟ ᱡᱟᱭᱜᱟ ᱪᱤᱭᱟᱹ ᱞᱮᱜᱼᱟ, ᱪᱤᱭᱟᱹ ᱠᱟᱛᱮ ᱵᱤᱨ ᱢᱟᱜ ᱯᱷᱟᱫᱟ ᱠᱟᱛᱮ ᱱᱚᱣᱟ ᱪᱟᱥᱚᱡᱳᱜᱤ ᱟᱨ ᱵᱟᱥᱚᱡᱳᱜᱤ ᱵᱮᱱᱟᱣ ᱞᱮᱜᱼᱟ᱾ ᱛᱤᱱᱟᱹᱜ ᱥᱟᱥᱚᱱ ᱵᱮᱱᱟᱣ ᱮᱱᱟ, ᱨᱟᱡᱽᱛᱚᱱᱛᱨᱚ ᱪᱟᱞᱟᱣ ᱮᱱᱟ, ᱤᱱᱟᱹ ᱯᱚᱨᱮ ᱵᱨᱤᱴᱤᱥ ᱦᱮᱡ ᱮᱱᱟ᱾ ᱵᱨᱤᱴᱤᱥ ᱥᱚᱢᱚᱭ ᱨᱮ ᱱᱚᱣᱟ ᱫᱤᱛᱤᱭᱚ ᱵᱤᱥᱥᱚ ᱡᱩᱫᱽᱫᱷᱚ ᱥᱚᱢᱚᱭ ᱨᱮ ᱱᱚᱣᱟ ᱯᱷᱤᱞᱰ ᱟᱞᱮᱭᱟᱜ ᱡᱟᱭᱜᱟ ᱪᱮᱛᱟᱱ ᱨᱮ ᱵᱮᱱᱟᱣ ᱮᱱᱟ, ᱟᱞᱮᱭᱟᱜ ᱠᱚᱲᱟᱢ ᱪᱮᱛᱟᱱ ᱨᱮ ᱵᱮᱱᱟᱣ ᱮᱱᱟ᱾ ᱠᱤᱱᱛᱩ ᱵᱷᱟᱨᱚᱛ ᱥᱣᱟᱫᱷᱤᱱ ᱮᱱᱟ, ᱵᱷᱟᱨᱚᱛ ᱥᱣᱟᱫᱷᱤᱱ ᱮᱱ ᱯᱚᱨᱮ ᱯᱩᱱᱤ ᱮᱢᱟᱨᱡᱮᱱᱥᱤ ᱞᱮᱱᱰᱤᱝ ᱵᱟᱠᱷᱨᱟ ᱵᱷᱟᱨᱚᱛ ᱥᱚᱨᱠᱟᱨ ᱫᱚ ᱱᱚᱣᱟ ᱡᱟᱭᱜᱟᱭ ᱫᱚᱦᱚ ᱠᱮᱜᱼᱟ, ᱴᱨᱟᱠ ᱜᱮ ᱚᱱᱞᱤ᱾ ᱟᱨ ᱴᱨᱟᱠ ᱵᱟᱫ ᱡᱟᱦᱟᱸ ᱞᱮᱱᱰᱤᱝ ᱠᱟᱞᱴᱤᱵᱷᱮᱥᱚᱱ ᱞᱮᱱᱰ ᱢᱮᱱᱟᱜᱼᱟ, ᱚᱱᱟ ᱫᱚ ᱴᱨᱟᱭᱤᱵᱥ ᱠᱚ ᱟᱠᱚ ᱠᱚ ᱪᱟᱥ ᱟᱠᱚ ᱟᱨ ᱠᱚ ᱡᱚᱢᱟ᱾ ᱱᱤᱛᱚᱜ ᱟᱞᱮ ᱡᱟᱦᱟᱸ ᱛᱤᱱᱟᱹᱜ ᱞᱮᱱᱰ ᱞᱮ ᱮᱢᱟᱫ ᱞᱮᱭᱟ ᱱᱚᱣᱟ ᱮᱨᱤᱭᱟ ᱨᱮᱱ ᱦᱚᱲ, ᱡᱷᱚᱛᱚ ᱞᱮᱱᱰ ᱥᱟᱣᱠᱟᱨ, ᱢᱚᱦᱟᱡᱚᱱ, ᱢᱚᱴᱷᱚ, ᱢᱟᱱᱮ ᱥᱠᱩᱞ, ᱠᱚᱞᱮᱡᱽ, ᱦᱚᱥᱯᱤᱴᱟᱞ ᱡᱷᱚᱛᱚ ᱛᱮ ᱪᱟᱵᱟᱭᱮᱱᱟ᱾ ᱟᱨ ᱵᱟᱹᱠᱤ ᱛᱟᱦᱮᱸ ᱠᱟᱱᱟ ᱱᱚᱣᱟ ᱤᱭᱟᱹ ᱰᱟᱹᱦᱤ ᱰᱩᱝᱨᱤ ᱡᱟᱭᱜᱟ ᱛᱟᱦᱮᱸ ᱠᱟᱱᱟ᱾ ᱱᱚᱣᱟ ᱰᱟᱹᱦᱤ ᱰᱩᱝᱨᱤ ᱡᱟᱭᱜᱟ ᱮᱨᱳᱯᱞᱮᱱ ᱛᱮ ᱪᱟᱞᱟᱜᱼᱟ ᱦᱳᱭ, ᱰᱮᱵᱷᱞᱚᱯ ᱟᱵᱚᱱ ᱦᱳᱭ, ᱠᱤᱱᱛᱩ ᱟᱹᱫᱤᱵᱟᱹᱥᱤ ᱥᱟᱶ ᱵᱟᱝᱠᱚ ᱜᱟᱞᱢᱟᱨᱟᱣ ᱞᱮᱫᱼᱟ᱾ ᱵᱤᱱ ᱜᱟᱞᱢᱟᱨᱟᱣ ᱠᱟᱛᱮ ᱵᱩᱫᱽᱫᱷᱤᱡᱤᱵᱤ ᱠᱚ ᱰᱤᱥᱤᱥᱚᱱ ᱠᱮᱜᱼᱟ᱾ ᱟᱞᱮ ᱢᱩᱨᱠᱷᱚᱡᱤᱵᱤ ᱵᱟᱠᱚ ᱰᱤᱥᱤᱥᱚᱱ ᱞᱮ, ᱵᱟᱠᱚ ᱦᱚᱦᱚ ᱞᱮᱭᱟ᱾ ᱟᱞᱮ ᱢᱩᱨᱠᱷᱚᱡᱤᱵᱤ ᱪᱮᱫ ᱞᱮ ᱢᱮᱱ ᱠᱟᱜ ᱠᱚᱣᱟ? ᱚᱠᱚᱭ ᱠᱟᱱᱟ? ᱯᱷᱟᱨᱢᱟᱨ ᱠᱟᱱᱟᱞᱮ᱾ ᱟᱠᱚ ᱵᱟᱠᱚ ᱦᱚᱦᱚ ᱞᱮᱭᱟ, ᱟᱯᱮ ᱱᱚᱰᱮ ᱞᱮ ᱰᱮᱵᱷᱞᱚᱯ ᱯᱮᱭᱟ, ᱱᱚᱰᱮ ᱢᱤᱫᱴᱮᱱ ᱰᱮᱵᱷᱞᱚᱯᱢᱮᱱᱴ ᱮᱭᱟᱨ ᱥᱴᱨᱤᱯ ᱦᱩᱭᱩᱜᱼᱟ, ᱟᱨ ᱵᱟᱹᱭ ᱵᱟᱹᱭ ᱛᱮ ᱱᱚᱣᱟ ᱵᱤᱠᱟᱥᱟ᱾ ᱠᱚ ᱛᱚ ᱠᱚ ᱠᱩᱞᱤ ᱞᱮᱭᱟ, ᱟᱞᱮ ᱪᱮᱫ ᱢᱩᱨᱠᱷᱚ ᱠᱟᱱᱟᱞᱮ ᱥᱮ ᱤᱭᱟᱹ ᱠᱟᱱᱟ, ᱱᱩᱠᱩ ᱯᱚᱥᱩ ᱠᱟᱱᱟᱞᱮ? ᱟᱹᱞᱤᱧ 4 ᱮᱠᱚᱨ ᱪᱟᱞᱟᱜ ᱠᱟᱱᱟ᱾ ᱟᱨ ᱱᱚᱣᱟ ᱡᱮ ᱞᱮᱱᱰ ᱪᱮᱛᱟᱱ ᱞᱤᱧ ᱰᱤᱯᱮᱱᱰᱮᱱᱴ, ᱟᱨᱦᱚᱸ ᱟᱹᱰᱤᱜᱟᱱ ᱰᱤᱯᱮᱱᱰᱮᱱᱴ᱾ ᱟᱞᱮ ᱡᱟᱦᱟᱸ ᱡᱟᱦᱟᱸ ᱛᱟᱦᱮᱸ ᱠᱟᱱᱟ, ᱚᱱᱟ ᱢᱟ ᱮᱴᱟᱜ ᱦᱚᱲ ᱠᱚ ᱤᱫᱤ ᱪᱟᱵᱟ ᱠᱮᱫ᱾ ᱢᱚᱴᱷᱚ ᱵᱷᱩᱠᱛᱚᱭᱮᱱᱟ, ᱥᱟᱦᱩᱠᱟᱨ, ᱢᱚᱦᱟᱡᱚᱱ, ᱡᱚᱢᱤᱫᱟᱨ ᱡᱚᱛᱚ ᱠᱚ ᱤᱫᱤ ᱪᱟᱵᱟ ᱠᱮᱫ᱾ ᱟᱨ ᱛᱤᱱᱟᱹᱜ ᱞᱮᱱᱰ ᱢᱮᱱᱟᱜᱼᱟ, ᱡᱚᱛᱚ ᱞᱮᱱᱰ ᱛᱚ ᱴᱨᱟᱭᱤᱵᱥ ᱠᱚ ᱠᱚᱨᱟᱣ ᱞᱮᱜᱼᱟ᱾ ᱟᱨ ᱱᱤᱛᱚᱜ ᱨᱮᱠᱚᱨᱰ ᱧᱮᱞᱚᱜᱼᱟ, ᱯᱨᱚᱛᱮᱠ ᱟᱹᱛᱩ ᱨᱮ ᱩᱱᱠᱩᱣᱟᱜ ᱴᱨᱟᱭᱤᱵᱥ ᱠᱚ ᱚᱠᱟ ᱟᱹᱛᱩ ᱠᱚ ᱢᱮᱱᱟᱜᱼᱟ ᱱᱤᱛ ᱫᱷᱟᱹᱵᱤᱡ ᱮᱥᱴᱟᱵᱞᱤᱥ, ᱩᱱᱠᱩ ᱛᱤᱱᱟᱹᱜ ᱞᱮᱱᱰ ᱠᱚ ᱮᱥᱴᱟᱵᱞᱤᱥ ᱞᱮᱜᱼᱟ, ᱢᱟᱱᱮ ᱯᱷᱟᱥᱴ ᱡᱚᱝᱜᱚᱞ ᱥᱟᱯᱷᱟ ᱠᱟᱛᱮ, ᱟᱨ ᱱᱤᱛᱚᱜ ᱟᱠᱚ ᱦᱟᱛ ᱨᱮ ᱛᱤᱱᱟᱹᱜ ᱞᱮᱱᱰ ᱢᱮᱱᱟᱜᱼᱟ᱾ ᱦᱮᱸ, ᱰᱤᱢᱟᱱᱰ ᱫᱚ ᱦᱩᱭᱩᱜ ᱠᱟᱱᱟ, ᱴᱷᱤᱠ ᱜᱮᱭᱟ, ᱟᱞᱮ ᱪᱟᱥ ᱠᱟᱛᱮ ᱞᱮ ᱱᱤᱨᱵᱷᱚᱨ ᱛᱟᱦᱮᱸᱫ, ᱡᱮᱱᱟᱨᱮᱥᱚᱱ ᱴᱩ ᱡᱮᱱᱟᱨᱮᱥᱚᱱ, ᱟᱨᱦᱚᱸ ᱡᱮᱱᱟᱨᱮᱥᱚᱱ᱾ ᱱᱤᱛᱚᱜ ᱟᱞᱮᱨᱮᱱ ᱱᱚᱣᱟ ᱡᱟᱭᱜᱟ ᱪᱮᱛᱟᱱ ᱨᱮ ᱚᱠᱚᱭ ᱥᱟᱨᱴᱤᱯᱷᱤᱠᱮᱴ ᱠᱚ ᱫᱮᱠᱷᱟᱣᱟ, ᱩᱱᱠᱩ ᱵᱟᱠᱷᱨᱟ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ, NDA ᱠᱤᱝᱵᱟ ᱥᱮᱬᱟ ᱥᱮᱬᱟ ᱠᱚᱱᱵᱷᱮᱱᱴ ᱨᱮ ᱡᱟᱦᱟᱸ ᱮᱡᱩᱠᱮᱥᱚᱱ ᱨᱮᱭᱟᱜ free education, feed them for service, ᱚᱱᱟ ᱮᱵᱤᱞᱤᱴᱤ ᱠᱟᱛᱮ give them forever the service in the both state and state government. It is the solution for the tribes and for all the peoples of the area. Murmu, ᱡᱮᱞᱟ ᱯᱮᱥᱟ ᱜᱨᱟᱢ ᱥᱚᱲᱚᱠ ᱠᱚᱨᱰᱤᱱᱮᱥᱚᱱ ᱠᱚᱢᱤᱴᱤ, ᱡᱩᱣᱟᱹᱱ ᱜᱟᱶᱛᱟ ᱯᱟᱥᱴᱟ᱾ ᱟᱨ ᱛᱮᱦᱮᱧ ᱱᱚᱣᱟ ᱵᱤᱨᱳᱫᱷ ᱨᱮᱭᱟᱜ ᱠᱟᱨᱚᱱ ᱫᱚ ᱦᱩᱭᱩᱜ ᱠᱟᱱᱟ, ᱱᱚᱣᱟ ᱩᱰᱟᱹᱱ ᱡᱟᱦᱟᱡᱽ ᱯᱩᱲᱤᱭᱟᱹ 1946 ᱢᱚᱥᱟ ᱠᱷᱚᱱ ᱛᱮᱦᱮᱧ ᱚᱠᱟ DRDA ᱢᱟᱫᱽᱫᱷᱚᱢ ᱨᱮ ᱵᱨᱤᱴᱤᱥ ᱥᱚᱨᱠᱟᱨ ᱚᱢᱚᱞ ᱨᱮᱱᱟᱜ ᱡᱚ ᱨᱟᱱᱣᱮ, ᱢᱟᱱᱮ ᱮᱭᱟᱨᱯᱞᱮᱱ ᱨᱟᱱᱣᱮ ᱠᱚ ᱵᱮᱱᱟᱣ ᱞᱮᱜᱼᱟ, ᱚᱱᱟ ᱫᱚ ᱟᱹᱫᱤᱵᱟᱹᱥᱤ ᱦᱚᱲᱟᱜ ᱡᱟᱭᱜᱟ ᱪᱮᱛᱟᱱ ᱨᱮ ᱦᱩᱭ ᱟᱠᱟᱱᱟ᱾ ᱛᱮᱦᱮᱧ ᱩᱱᱠᱩ ᱠᱚ, ᱛᱮᱦᱮᱧ ᱟᱠᱚᱣᱟᱜ, ᱱᱩᱠᱩ ᱟᱹᱫᱤᱵᱟᱹᱥᱤ ᱦᱚᱲᱟᱜ ᱯᱟᱴᱟᱯᱚᱛᱨᱚ ᱪᱮᱛᱟᱱ ᱨᱮᱫᱚ ᱚᱞ ᱟᱠᱟᱱᱟ ᱡᱮ 1946 ᱢᱚᱥᱤᱭᱟ ᱠᱷᱚᱱ DRDA ᱢᱟᱫᱽᱫᱷᱚᱢ ᱨᱮ ᱱᱩᱠᱩ ᱟᱹᱫᱤᱵᱟᱹᱥᱤᱭᱟᱜ ᱡᱟᱭᱜᱟ ᱡᱚᱢᱤ ᱪᱟᱞᱟᱣ ᱟᱠᱟᱱ ᱠᱷᱟᱹᱛᱤᱨ ᱛᱮ ᱠᱷᱮᱛᱤ ᱯᱩᱨᱚᱱ ᱞᱮ ᱮᱢ ᱟᱹᱜᱩᱭᱮᱫᱼᱟ᱾ ᱢᱮᱱᱠᱷᱟᱱ ᱱᱤᱛ ᱫᱷᱟᱹᱵᱤᱡ ᱛᱮᱦᱚᱸ ᱚᱱᱟ ᱠᱷᱮᱛᱤ ᱯᱩᱨᱚᱱ ᱢᱤᱫ ᱯᱩᱭᱥᱟᱹ ᱦᱚᱸ ᱟᱹᱣᱨᱤ ᱠᱚ ᱧᱟᱢᱟ᱾ ᱟᱨ ᱫᱩᱥᱨᱟᱹ ᱛᱮᱦᱮᱧ ᱚᱠᱟ ᱱᱟᱦᱟᱜ DRDA Odisha ᱥᱚᱨᱠᱟᱨᱮ ᱚᱫᱷᱤᱜᱨᱚᱦᱚᱬᱟᱭ ᱞᱟᱹᱜᱤᱫ ᱱᱟᱦᱟᱜ ᱡᱮ ᱱᱚᱰᱮ ᱮᱭᱟᱨᱯᱳᱨᱴ ᱦᱩᱭᱩᱜᱼᱟ ᱢᱮᱱᱛᱮ᱾ ᱛᱮᱦᱮᱧ ᱚᱱᱟ ᱠᱷᱟᱹᱛᱤᱨ ᱛᱮ ᱚᱱᱟ ᱵᱤᱨᱳᱫᱷ ᱨᱮ ᱛᱮᱦᱮᱧ ᱥᱟᱱᱟᱢ ᱟᱹᱫᱤᱵᱟᱹᱥᱤ ᱛᱮᱦᱮᱧ ᱚᱠᱚᱭ ᱠᱚ ᱢᱮᱱᱮᱜᱼᱟ, ᱛᱤᱱᱟᱹᱜ ᱵᱚᱱ ᱢᱮᱱᱮᱜᱼᱟ, ᱢᱟᱱᱮ 500-600 ᱜᱟᱱ ᱯᱟᱴᱟ ᱦᱳᱞᱰᱟᱨ ᱦᱚᱲ ᱛᱮᱦᱮᱧ ᱡᱚᱛᱚ ᱠᱚ ᱦᱮᱡ ᱟᱠᱟᱱᱟ ᱟᱨ ᱵᱤᱨᱳᱫᱷᱮᱜᱼᱟ ᱠᱚ᱾ ᱫᱟᱹᱵᱤ ᱫᱚ ᱛᱟᱦᱮᱱ ᱠᱟᱱᱟ ᱱᱚᱣᱟ, ᱛᱮᱦᱮᱧ DRDO officer ᱡᱟᱦᱟᱸ ᱛᱤᱱᱟᱹᱜ ᱢᱮᱱᱟᱜ ᱠᱚᱣᱟ, ᱡᱟᱦᱟᱸ ᱚᱫᱷᱤᱜᱨᱚᱦᱚᱬ ᱟᱠᱟᱱᱟ ᱚᱱᱟ ᱡᱚᱢᱤ, ᱦᱟᱥᱟ ᱨᱮᱱᱟᱜ ᱛᱮᱦᱮᱧ ᱠᱷᱮᱛᱤ ᱯᱩᱨᱚᱱ ᱥᱟᱸᱜᱮ ᱥᱟᱝ ᱠᱚ ᱮᱢᱚᱜ ᱢᱟ᱾ ᱡᱩᱫᱤ ᱡᱚᱢᱤ ᱚᱫᱷᱤᱜᱨᱚᱦᱚᱬ ᱥᱟᱸᱜᱮ ᱥᱟᱝ ᱠᱚ ᱠᱚᱨᱟᱣ ᱢᱟ, ᱪᱮᱫ ᱦᱚᱸ ᱚᱥᱩᱵᱤᱫᱷᱟ ᱵᱟᱝ ᱠᱟᱱᱟ᱾ ᱛᱮᱦᱮᱧ ᱵᱟᱝ ᱠᱚ ᱮᱢᱚᱜ ᱠᱷᱟᱱ ᱢᱟ ᱱᱚᱰᱮ ᱠᱷᱚᱱ ᱜᱮ ᱚᱪᱚᱜ ᱨᱮᱱᱟᱜ ᱯᱨᱚᱥᱱᱚ ᱜᱮ ᱵᱟᱹᱪᱩᱜ ᱟᱱᱟ᱾ ᱛᱮᱦᱮᱧ ᱯᱨᱚᱛᱤᱵᱟᱫ ᱦᱩᱭᱩᱜᱼᱟ᱾ ᱛᱮᱦᱮᱧ ᱱᱚᱰᱮ ᱩᱰᱟᱹᱱ ᱡᱟᱦᱟᱡᱽ ᱯᱩᱲᱤᱭᱟᱹ ᱵᱮᱱᱟᱣ ᱨᱮᱱᱟᱜ ᱥᱩᱡᱳᱜᱽ ᱫᱚ ᱵᱟᱞᱮ ᱮᱢᱟ ᱠᱚᱣᱟ᱾ ᱱᱚᱣᱟ ᱯᱷᱤᱞ ᱫᱚ ᱯᱟᱹᱦᱤᱞ ᱠᱷᱚᱱᱟᱜ ᱦᱟᱯᱲᱟᱢ ᱛᱟᱠᱚ ᱠᱚ ᱯᱷᱤᱞ ᱟᱠᱟᱫ ᱞᱮᱭᱟ ᱟᱨ ᱢᱮᱱᱟᱜᱼᱟ ᱦᱚᱨ ᱠᱟᱱᱟ᱾ ᱱᱚᱣᱟ ᱫᱚ ᱟᱞᱮᱭᱟᱜ ᱰᱤᱦᱤ ᱯᱟᱴᱟ ᱠᱟᱱᱟ᱾ ᱟᱞᱮ ᱫᱚ ᱱᱚᱣᱟ ᱟᱞᱮᱭᱟᱜ ᱯᱟᱴᱟ ᱯᱚᱛᱨᱚ ᱟᱞᱮ ᱡᱚᱛᱚᱱᱟᱜ ᱜᱮᱞᱮ ᱮᱢ ᱫᱟᱲᱮᱭᱟᱜ ᱠᱟᱱᱟ᱾ ᱜᱤᱫᱽᱨᱟᱹ ᱠᱚᱨᱮ ᱠᱷᱟᱡᱽᱱᱟ ᱠᱚᱞᱮ ᱡᱚᱛᱚᱱᱟᱜ ᱞᱮ ᱮᱢᱮᱫᱼᱟ᱾ ᱱᱚᱜᱼᱚᱭ ᱱᱚᱣᱟ ᱯᱨᱚᱢᱟᱱ ᱢᱮᱱᱟᱜ ᱛᱟᱞᱮᱭᱟ᱾ ᱟᱞᱮ ᱚᱠᱚᱭ ᱞᱟᱹᱭ ᱫᱟᱲᱮᱭᱟᱜ ᱠᱟᱱᱟ ᱵᱟᱞᱮ ᱮᱢᱮᱫ? ᱟᱯᱮ ᱪᱮᱫ ᱯᱮ ᱪᱟᱦᱟᱭᱟ? ᱪᱮᱫ ᱞᱮ ᱪᱟᱦᱟᱭᱟ? ᱟᱞᱮ ᱱᱚᱣᱟ ᱯᱟᱦᱴᱟ ᱠᱷᱮᱛᱤ ᱯᱩᱨᱚᱱ ᱟᱞᱮ ᱞᱮ ᱧᱟᱢ ᱞᱮᱜᱮ, ᱤᱱᱟᱹ ᱯᱚᱨᱮ ᱪᱮᱫ ᱦᱩᱭᱩᱜᱼᱟ ᱚᱱᱟ ᱦᱩᱭᱩᱜᱼᱟ᱾ ᱱᱚᱰᱮ ᱛᱮᱦᱮᱧ ᱵᱷᱩᱢᱤ ᱯᱩᱡᱟᱹ ᱦᱩᱭᱩᱜᱼᱟ, ᱪᱮᱫ ᱯᱮ ᱵᱤᱨᱳᱫᱷᱮᱜᱼᱟ? ᱵᱟᱝᱜᱮ, ᱵᱟᱞᱮ ᱯᱩᱡᱟᱹ ᱦᱚᱪᱚ ᱟᱠᱚᱣᱟ ᱛᱮᱦᱮᱧ ᱟᱨ ᱵᱟᱝ ᱦᱩᱭᱩᱜ ᱜᱮᱭᱟ᱾ ᱛᱤᱱᱟᱹᱜ ᱦᱟᱥᱟ ᱪᱟᱞᱟᱜ ᱠᱟᱱ ᱛᱟᱯᱮᱭᱟ? ᱟᱞᱮᱭᱟᱜ ᱦᱟᱥᱟ ᱪᱟᱞᱟᱜ ᱠᱟᱱᱟ 25 ᱢᱟᱲ, 30 ᱢᱟᱲ ᱜᱟᱱ ᱪᱟᱞᱟᱜ ᱠᱟᱱ ᱛᱟᱞᱮᱭᱟ᱾ ᱟᱯᱮ ᱴᱤᱠᱚᱴ ᱢᱮᱱᱟᱜ ᱛᱟᱯᱮᱭᱟ? ᱦᱚᱸ, ᱴᱤᱠᱚᱴ ᱡᱟᱭᱜᱟ ᱢᱮᱱᱟᱜ ᱛᱟᱞᱮᱭᱟ ᱟᱞᱮ᱾ ᱛᱤᱥ ᱠᱷᱚᱱ ᱴᱤᱠᱚᱴ ᱡᱟᱭᱜᱟ ᱢᱮᱱᱟᱜ ᱛᱟᱯᱮᱭᱟ? ᱴᱤᱠᱚᱴ ᱡᱟᱭᱜᱟ ᱟᱞᱮ ᱢᱮᱱᱟᱜ ᱛᱟᱞᱮᱭᱟ, ᱯᱟᱹᱦᱤᱞ ᱫᱟᱫᱟ ᱦᱟᱲᱟᱢ ᱵᱤᱫᱟᱹᱞ ᱠᱷᱚᱱ ᱟᱞᱮ ᱢᱮᱱᱟᱜ ᱛᱟᱞᱮᱭᱟ᱾ ᱢᱟᱥᱮ ᱟᱵᱤᱱᱟᱜ ᱧᱩᱛᱩᱢ? ᱟᱹᱞᱤᱧᱟᱜ ᱧᱩᱛᱩᱢ ᱦᱩᱭᱩᱜ ᱠᱟᱱᱟ ᱫᱩᱨᱜᱟᱪᱚᱨᱚᱱ ᱢᱟᱨᱰᱤ᱾ ᱛᱤᱱᱟᱹᱜ ᱯᱟᱴᱟ ᱟᱹᱵᱤᱱᱟᱜ ᱢᱮᱱᱟᱜᱼᱟ ᱱᱚᱰᱮ, ᱛᱤᱱᱟᱹᱜ ᱡᱟᱭᱜᱟ ᱢᱮᱱᱟᱜᱼᱟ? ᱱᱚᱰᱮ ᱞᱟᱹᱭ ᱞᱮᱠᱷᱟᱱ ᱫᱚ 1 ᱮᱠᱚᱨ ᱜᱟᱱ ᱡᱟᱭᱜᱟ ᱢᱮᱱᱟᱜ ᱛᱟᱞᱮᱭᱟ᱾ ᱟᱹᱵᱤᱱ ᱪᱮᱫ ᱵᱤᱱ ᱞᱟᱹᱭ ᱦᱚᱪᱚᱭᱮᱫᱟ? ᱟᱞᱮ ᱞᱮ ᱢᱮᱱ ᱦᱚᱪᱚᱭᱮᱫᱼᱟ, ᱱᱚᱣᱟ ᱯᱟᱴᱟ ᱨᱮ ᱡᱟᱦᱟᱸ ᱢᱮᱱᱟᱜ ᱟᱠᱟᱫ, 1996 ᱢᱚᱥᱤᱦᱟ ᱠᱷᱚᱱ ᱠᱷᱮᱛᱤ ᱯᱩᱨᱚᱱ ᱠᱚ ᱮᱢ ᱟᱹᱜᱩᱣᱟᱞᱮ ᱠᱟᱱᱟ ᱢᱮᱱᱛᱮ ᱱᱟᱦᱟᱜ ᱠᱚ ᱞᱟᱹᱭᱮᱜᱼᱟ, ᱠᱤᱱᱛᱩ ᱛᱮᱦᱮᱧ ᱫᱷᱟᱹᱵᱤᱡ ᱛᱮ ᱠᱷᱮᱛᱤ ᱯᱩᱨᱚᱱ ᱵᱟᱠᱚ ᱮᱢ ᱟᱠᱟᱫ ᱞᱮᱭᱟ᱾ ᱢᱮᱱᱠᱷᱟᱱ ᱯᱨᱚᱛᱤᱨᱚᱠᱠᱷᱟ ᱵᱤᱵᱷᱟᱜᱽ ᱩᱲᱤᱥᱥᱟ ᱥᱚᱨᱠᱟᱨ ᱨᱮ ᱛᱮᱦᱮᱧ ᱡᱟᱭᱜᱟᱭ ᱦᱚᱥᱛᱟᱱᱛᱚᱨᱟᱭ ᱠᱟᱱᱟ, ᱚᱱᱟ ᱡᱟᱭᱜᱟ ᱦᱚᱥᱛᱟᱱᱛᱚᱨ ᱵᱟᱠᱷᱨᱟ ᱛᱮ ᱟᱞᱮ ᱵᱤᱨᱳᱫᱷᱮᱜᱼᱟ ᱞᱮ ᱡᱮ ᱡᱟᱭᱜᱟ ᱵᱟᱞᱮ ᱦᱚᱥᱛᱟᱱᱛᱚᱨ ᱦᱚᱪᱚ᱾ ᱛᱤᱱᱟᱹᱜ ᱟᱞᱮ ᱠᱷᱚᱱ ᱵᱟᱭ ᱮᱢᱟ ᱞᱮᱭᱟ, ᱩᱱ ᱵᱷᱳᱨ ᱫᱚ ᱯᱨᱚᱛᱤᱨᱚᱠᱠᱷᱟ ᱵᱤᱵᱷᱟᱜᱽ ᱟᱞᱮ ᱞᱮ ᱵᱤᱨᱳᱫᱷᱮᱭᱟ᱾ ᱚᱱᱟ ᱠᱷᱟᱹᱛᱤᱨ ᱛᱮ ᱛᱮᱦᱮᱧ ᱦᱚᱨ ᱦᱚᱸ ᱠᱷᱟᱡᱽᱱᱟ ᱞᱮ ᱮᱢᱮᱜᱼᱟ᱾ ᱛᱮᱦᱮᱧ ᱛᱚ 76-77 ᱥᱮᱨᱢᱟ ᱦᱩᱭᱱᱟ, 1 ᱴᱟᱠᱟ ᱦᱚᱸ ᱵᱟᱯᱮ ᱧᱟᱢ 1 ᱴᱟᱠᱟ ᱦᱚᱸ ᱵᱟᱞᱮ ᱧᱟᱢ ᱟᱠᱟᱫᱼᱟ᱾ ᱟᱞᱮ ᱨᱮᱱ ᱜᱚᱲᱚᱢ ᱦᱟᱲᱟᱢ ᱦᱚᱸ ᱵᱟᱠᱚ ᱧᱟᱢ ᱟᱠᱟᱫᱼᱟ, ᱫᱟᱫᱟ ᱦᱟᱲᱟᱢ ᱵᱟᱠᱚ ᱧᱟᱢ ᱟᱠᱟᱫᱼᱟ, ᱟᱨ ᱟᱞᱮ ᱦᱚᱸ ᱵᱟᱞᱮ ᱧᱟᱢ ᱟᱠᱟᱫᱼᱟ᱾ ᱟᱞᱮ ᱞᱮ ᱪᱟᱦᱟᱭᱮᱜᱼᱟ ᱢᱟᱲᱟᱝ 46 ᱢᱚᱥᱤᱦᱟ ᱠᱷᱚᱱ ᱡᱟᱦᱟᱸ ᱠᱷᱮᱛᱤ ᱯᱩᱨᱚᱱ ᱡᱟᱦᱟᱸ ᱚᱞ ᱟᱹᱜᱩ ᱟᱠᱟᱱᱟ, ᱢᱟᱲᱟᱝ ᱚᱱᱟ ᱠᱷᱮᱛᱤ ᱯᱩᱨᱚᱱ DRDO ᱮᱢᱟ ᱞᱮ ᱢᱟ, ᱤᱱᱟᱹ ᱯᱚᱨᱮ ᱡᱟᱦᱟᱸ ᱦᱩᱭᱩᱜᱼᱟ᱾ ᱟᱨ ᱛᱤᱱ ᱵᱷᱳᱨ ᱵᱟᱭ ᱮᱢᱟ ᱞᱮᱭᱟ, ᱩᱱ ᱵᱷᱳᱨ ᱫᱚ ᱟᱞᱮ ᱫᱚ ᱨᱟᱥᱛᱟ ᱨᱳᱠ ᱠᱟᱛᱮ ᱞᱮ ᱫᱚᱦᱚ ᱠᱟᱜᱼᱟ, ᱡᱟᱦᱟᱸ ᱠᱤᱪᱷᱩ ᱦᱩᱭ ᱜᱚᱫᱚᱜ᱾